ᱱᱚᱣᱟ ᱢᱟᱜ ᱢᱚᱬᱮ ᱤᱫᱤ ᱠᱟᱛᱮ ᱟᱞᱮ ᱡᱟ ᱩᱰᱟᱹᱜ ᱞᱮ ᱵᱟᱰᱟᱭ ᱧᱟᱢ ᱟᱠᱟᱫᱟ, ᱚᱱᱟᱜᱮ ᱱᱚᱣᱟ ᱵᱷᱤᱰᱤᱭᱳ ᱛᱟᱞᱟ ᱛᱮᱞᱮ ᱥᱟᱵ ᱨᱟᱠᱟᱵ ᱠᱟᱫᱟ᱾ ᱡᱩᱫᱤ ᱡᱟᱦᱟᱸ ᱠᱚᱨᱮ ᱦᱤᱲᱤᱡ ᱠᱚ ᱛᱟᱦᱮᱸ ᱮᱢᱟᱱ ᱞᱮᱱᱠᱷᱟᱱ, ᱫᱟᱭᱟ ᱠᱟᱛᱮ ᱟᱹᱭᱠᱟᱹᱣ ᱠᱟᱞᱮ ᱯᱮ᱾ ᱢᱟ ᱮᱱᱠᱷᱟᱱ ᱡᱚᱦᱟᱨ᱾ ᱡᱚᱦᱟᱨ᱾ ᱞᱟᱹᱭᱼᱞᱟᱠᱪᱟᱨ ᱯᱟᱦᱴᱟ ᱠᱷᱚᱱ ᱟᱞᱮ ᱢᱟᱜ ᱢᱚᱬᱮ ᱤᱫᱤ ᱠᱟᱛᱮ ᱢᱤᱫ ᱵᱷᱤᱰᱤᱭᱳ ᱞᱮ ᱥᱟᱯᱲᱟᱣ ᱟᱠᱟᱫᱟ᱾ ᱢᱟᱜ ᱢᱚᱬᱮ ᱤᱫᱤ ᱠᱟᱛᱮ ᱢᱟᱱᱚᱛᱟᱱ ᱥᱚᱛᱚᱱ ᱠᱩᱢᱟᱨ ᱥᱚᱨᱮᱱᱟᱜ ᱱᱚᱣᱟ ᱚᱞ ᱨᱮ ᱡᱟᱦᱟᱸᱭ ᱟᱲᱟᱝ ᱠᱚᱠᱚ ᱮᱢ ᱟᱠᱟᱫᱟ, ᱩᱱᱠᱩᱣᱟᱜ ᱧᱩᱛᱩᱢ ᱠᱚᱫᱚ ᱯᱟᱱᱤᱨᱯᱤᱭᱳ ᱦᱮᱢᱵᱨᱚᱢ, ᱠᱚᱞᱞᱟᱱᱤ ᱦᱮᱢᱵᱨᱚᱢ ᱟᱨ ᱜᱳᱵᱤᱱᱫᱚ ᱢᱩᱨᱢᱩ᱾ ᱫᱮᱞᱟ ᱮᱱᱠᱷᱟᱱ ᱥᱟᱱᱟᱢ ᱠᱚᱛᱮ ᱵᱚᱱ ᱟᱸᱡᱚᱢ ᱥᱟᱸᱜᱮ ᱠᱟᱜ ᱞᱮᱜᱮ᱾ ᱡᱟ ᱜᱚᱸᱥᱟᱭ ᱫᱮᱥ ᱪᱚᱝ ᱟᱹᱪᱩᱨᱮᱱ, ᱫᱤᱥᱚᱢ ᱪᱚᱝ ᱵᱤᱦᱩᱨᱮᱱ᱾ ᱡᱟ ᱜᱚᱸᱥᱟᱭ ᱦᱮᱥᱟᱜ ᱢᱟ ᱪᱚᱴᱮ ᱨᱮ, ᱛᱩᱫᱮ ᱫᱚᱭ ᱨᱟᱜ ᱮᱫ᱾ ᱡᱟ ᱜᱚᱸᱥᱟᱭ ᱵᱟᱲᱮ ᱢᱟ ᱴᱷᱟᱲᱮ ᱨᱮ, ᱠᱩᱛᱨᱩᱫ ᱫᱚᱭ ᱨᱟᱜ ᱮᱫ᱾ ᱫᱮᱥ ᱫᱤᱥᱚᱢ ᱨᱮ ᱦᱚᱭ ᱦᱤᱸᱥᱤᱫ ᱨᱮᱭᱟᱜ ᱮᱞᱟᱝ ᱫᱚ ᱢᱟᱹᱱᱢᱤ ᱠᱷᱚᱱ ᱞᱟᱦᱟᱨᱮ ᱡᱤᱵᱽ ᱡᱤᱭᱟᱹᱞᱤ ᱠᱚᱜᱮ ᱢᱟᱲᱟᱝ ᱛᱮᱠᱚ ᱵᱩᱡᱽ ᱧᱟᱢᱟ ᱡᱟᱹᱱᱤᱡ᱾ ᱚᱱᱟᱛᱮ ᱡᱟᱦᱟᱱᱟᱜ ᱵᱟᱹᱲᱤᱡ ᱦᱚᱭ ᱦᱤᱸᱥᱤᱫ ᱥᱮ ᱢᱟᱞᱚᱴ ᱨᱮᱭᱟᱜ ᱮᱞᱟᱝ ᱠᱚ ᱵᱩᱡᱷᱟᱹᱣ ᱧᱟᱢ ᱞᱮᱱᱠᱷᱟᱱ ᱢᱟᱹᱱᱢᱤ ᱠᱚ ᱥᱚᱱᱛᱚᱨᱚᱜ ᱞᱟᱹᱜᱤᱫ ᱨᱟᱜ ᱫᱟᱨᱟᱢᱟᱠᱚ᱾ ᱚᱱᱠᱟᱜᱮ ᱫᱮᱥ ᱫᱤᱥᱚᱢ ᱨᱮ ᱦᱚᱭ ᱦᱤᱸᱥᱤᱫ ᱨᱮᱭᱟᱜ ᱮᱞᱟᱝ ᱠᱚ ᱵᱩᱡᱷᱟᱹᱣ ᱧᱟᱢ ᱞᱮᱫ ᱛᱮ ᱦᱮᱥᱟᱜ ᱫᱟᱨᱮ ᱪᱚᱴ ᱨᱮ ᱛᱩᱫ ᱮ ᱨᱟᱜ ᱮᱫᱟ, ᱵᱟᱲᱮ ᱫᱟᱨᱮ ᱨᱮ ᱠᱩᱛᱨᱩᱫ ᱫᱚᱭ ᱨᱟᱜ ᱮᱫᱟ᱾ ᱚᱱᱟ ᱟᱸᱡᱚᱢ ᱠᱟᱛᱮᱫ ᱜᱮ ᱱᱚᱣᱟ ᱵᱟᱦᱟ ᱥᱮᱨᱮᱧ ᱫᱚᱠᱚ᱾ ᱛᱤᱥ ᱟᱹᱰᱤ ᱥᱮᱫᱟᱭ ᱨᱮ ᱪᱚᱝ ᱫᱤᱥᱚᱢ ᱨᱮ ᱦᱚᱭ ᱦᱤᱸᱥᱤᱫ ᱥᱮ ᱢᱟᱞᱚᱴ ᱨᱮᱭᱟᱜ ᱮᱞᱟᱝ ᱠᱚ ᱟᱹᱭᱠᱟᱹᱣ ᱧᱟᱢ ᱞᱮᱫᱟ᱾ ᱛᱩᱫ ᱠᱩᱛᱨᱩᱫ ᱠᱚ ᱚᱱᱟᱛᱮ ᱫᱟᱨᱮ ᱪᱚᱴ ᱨᱮᱠᱚ ᱨᱟᱜ ᱨᱚᱫᱚᱱ ᱞᱮᱫᱟ᱾ ᱚᱱᱟᱜᱮ ᱥᱮᱫᱟᱭ ᱨᱮᱱ ᱦᱟᱲᱟᱢ ᱦᱟᱯᱲᱟᱢ ᱠᱚ ᱟᱸᱡᱚᱢ ᱠᱟᱛᱮ ᱵᱩᱡᱷᱟᱹᱣ ᱧᱟᱢ ᱞᱮᱫᱟ ᱠᱚ ᱫᱤᱥᱚᱢ ᱨᱮ ᱢᱟᱞᱚᱴ ᱥᱮ ᱦᱚᱭ ᱦᱤᱸᱥᱤᱫ ᱫᱟᱨᱟᱭ ᱠᱟᱱᱟ᱾ ᱫᱮᱥ ᱫᱤᱥᱚᱢ ᱨᱮ ᱪᱮᱫ ᱪᱚᱝ ᱦᱩᱭᱩᱜᱼᱟ, ᱚᱱᱟᱛᱮ ᱫᱮᱥ ᱪᱚᱝ ᱟᱹᱪᱩᱨᱮᱱ ᱫᱤᱥᱚᱢ ᱪᱚᱝ ᱵᱤᱦᱩᱨᱮᱱ ᱠᱟᱛᱷᱟ ᱫᱚ ᱵᱟᱦᱟ ᱥᱮᱨᱮᱧ ᱛᱟᱞᱟ ᱛᱮᱠᱚ ᱥᱚᱫᱚᱨ ᱟᱠᱟᱫᱟ᱾ ᱡᱟᱹᱱᱤᱡ ᱠᱷᱟᱱ ᱵᱟᱦᱟ ᱵᱚᱸᱜᱟ ᱚᱠᱛᱚ ᱜᱮ, ᱱᱚᱣᱟ ᱵᱟᱦᱟ ᱵᱚᱸᱜᱟ ᱵᱚᱞᱚᱜ ᱚᱠᱛᱚ ᱜᱮ ᱚᱱᱟ ᱫᱚ ᱛᱟᱦᱮᱸ ᱠᱟᱱᱟ᱾ ᱚᱱᱟ ᱛᱮᱜᱮ ᱱᱚᱝᱠᱟ ᱠᱚ ᱚᱬᱦᱮ ᱟᱠᱟᱫᱟ᱾ ᱚᱱᱟᱛᱮ ᱟᱹᱭ ᱩᱢᱟᱹᱱᱚᱜᱼᱟ ᱡᱮ ᱢᱟᱜᱽ ᱵᱚᱸᱜᱟ ᱪᱟᱵᱟ ᱪᱟᱵᱟ ᱚᱠᱛᱮ ᱵᱟᱦᱟ ᱵᱚᱸᱜᱟ ᱟᱹᱣᱨᱤ ᱵᱚᱞᱚᱜ ᱨᱮ ᱫᱤᱥᱚᱢ ᱨᱮ ᱢᱟᱞᱚᱴ ᱵᱚᱞᱚ ᱞᱮᱱᱟ᱾ ᱟᱹᱛᱩ ᱫᱤᱥᱚᱢ ᱨᱮ ᱨᱳᱜᱽ ᱟᱡᱟᱨ ᱵᱚᱞᱚ ᱞᱮᱱᱟ᱾ ᱟᱹᱛᱩ ᱠᱮ ᱟᱹᱛᱩ ᱢᱟᱹᱱᱢᱤ ᱠᱚ ᱜᱩᱡᱩᱜ ᱠᱟᱱ ᱛᱟᱦᱮᱱᱟ᱾ ᱚᱱᱟᱛᱮ ᱟᱹᱛᱩ ᱫᱤᱥᱚᱢ ᱪᱷᱩᱸᱛ ᱪᱷᱩᱣᱟᱹᱛ ᱞᱮᱱᱟ᱾ ᱧᱮᱞᱟᱵᱚᱱ, ᱢᱟᱜᱽ ᱵᱚᱸᱜᱟ ᱨᱮ ᱫᱟᱨᱮ ᱥᱟᱠᱟᱢ ᱯᱟᱹᱰᱩ ᱠᱟᱛᱮ, ᱧᱩᱨ ᱪᱟᱵᱟ ᱠᱟᱛᱮ ᱟᱨᱦᱚᱸ ᱱᱟᱣᱟ ᱥᱟᱠᱟᱢ ᱥᱟᱜᱮᱱᱚᱜ ᱫᱷᱩᱨᱟᱹᱜᱼᱟ᱾ ᱢᱟᱜᱽ ᱪᱟᱸᱫᱚ ᱦᱚᱸ ᱜᱚᱡ ᱠᱟᱛᱮ ᱵᱟᱦᱟ ᱵᱚᱸᱜᱟᱭ ᱢᱩᱞᱩᱠᱚᱜᱚᱜᱼᱟ᱾ ᱫᱮᱥ ᱫᱤᱥᱚᱢ ᱨᱮ ᱢᱟᱞᱚᱴ ᱦᱩᱭᱩᱜ ᱠᱟᱱᱛᱮ ᱟᱹᱛᱩ ᱫᱤᱥᱚᱢ ᱨᱮᱱ ᱦᱚᱲ ᱠᱚ ᱵᱟᱦᱟ ᱫᱚ ᱵᱟᱠᱚ ᱵᱟᱦᱟ ᱫᱟᱲᱮᱭᱟᱫᱟ᱾ ᱟᱨ ᱚᱱᱟ ᱵᱟᱦᱨᱮ ᱨᱮᱭᱟᱜ ᱦᱚᱭ ᱦᱤᱸᱥᱤᱫ ᱠᱷᱚᱱ, ᱢᱟᱞᱚᱴ ᱠᱷᱚᱱ ᱵᱟᱧᱪᱟᱣ ᱞᱟᱹᱜᱤᱫ ᱢᱟᱹᱡᱷᱤ ᱵᱟᱵᱟᱣᱟᱜ ᱦᱩᱠᱩᱢ ᱛᱮ ᱜᱚᱰᱮᱛ ᱵᱟᱵᱟ ᱟᱹᱛᱩ ᱢᱚᱬᱮ ᱦᱚᱲᱮ ᱡᱟᱣᱨᱟ ᱠᱮᱫ ᱠᱚᱣᱟ᱾ ᱡᱟᱣᱨᱟ ᱠᱟᱛᱮ ᱚᱱᱟ ᱢᱟᱞᱚᱴ ᱠᱷᱚᱱ, ᱦᱚᱭ ᱦᱤᱸᱥᱤᱫ ᱠᱷᱚᱱ ᱪᱤᱠᱟᱹᱛᱮ ᱵᱟᱧᱪᱟᱣᱟ? ᱫᱤᱥᱚᱢ ᱨᱮᱭᱟᱜ ᱢᱟᱞᱚᱴ ᱥᱮ ᱦᱚᱭ ᱦᱤᱸᱥᱤᱫ ᱡᱟᱸᱜᱮ ᱫᱟᱨᱟᱢ ᱞᱟᱹᱜᱤᱫ ᱵᱚᱸᱜᱟ ᱵᱩᱨᱩ ᱴᱷᱮᱱ ᱱᱮᱦᱚᱨᱚᱜ ᱜᱚᱴᱟ ᱵᱩᱴᱟᱹᱣ ᱠᱮᱫᱟ᱾ ᱱᱟᱭᱠᱮ ᱵᱟᱵᱟ ᱫᱚ ᱠᱩᱰᱟᱹᱢ ᱱᱟᱭᱠᱮᱭ ᱢᱮᱛᱟ ᱫᱮᱭᱟ, "ᱫᱮ ᱱᱟᱭᱠᱮ ᱵᱟᱵᱟ, ᱟᱵᱚᱨᱮᱱ ᱵᱚᱸᱜᱟ ᱵᱩᱨᱩ ᱠᱚ ᱧᱩᱢ ᱦᱟᱞᱟᱝ ᱟᱠᱚ ᱢᱮ᱾ ᱫᱤᱥᱚᱢ ᱨᱮᱭᱟᱜ ᱦᱚᱭ ᱦᱤᱸᱥᱤᱫ ᱢᱟᱞᱚᱴ ᱠᱷᱚᱱ ᱟᱵᱚ ᱫᱚ ᱱᱟᱭ ᱱᱟᱯᱟᱭ ᱛᱮᱜᱮ ᱵᱚᱱ ᱛᱟᱦᱮᱱ ᱢᱟ᱾" ᱚᱱᱟ ᱞᱮᱠᱟᱛᱮ ᱠᱩᱰᱟᱹᱢ ᱱᱟᱭᱠᱮ ᱫᱚ ᱵᱟᱦᱨᱮ ᱨᱮᱱ ᱵᱚᱸᱜᱟ ᱵᱩᱨᱩᱭ ᱧᱩᱢ ᱦᱟᱞᱟᱝ ᱟᱫ ᱠᱚᱣᱟ ᱡᱮ, ᱱᱚᱣᱟ ᱢᱟᱞᱚᱴ ᱠᱷᱚᱱ ᱥᱮ ᱦᱚᱭ ᱦᱤᱸᱥᱤᱫ ᱠᱷᱚᱱ ᱵᱟᱧᱪᱟᱣ ᱠᱟᱞᱮ ᱯᱮ ᱵᱟᱲᱮ᱾ ᱱᱚᱣᱟ ᱢᱟᱞᱚᱴ ᱥᱮ ᱦᱚᱭ ᱦᱤᱸᱥᱤᱫ ᱫᱤᱥᱚᱢ ᱠᱷᱚᱱ ᱥᱟᱦᱟ ᱞᱮᱱᱠᱷᱟᱱ ᱜᱮ ᱥᱮᱬᱟ ᱫᱟᱲᱮ ᱞᱮ ᱮᱢᱟ ᱯᱮᱭᱟ᱾ ᱥᱮᱬᱟ ᱫᱟᱲᱮ ᱢᱮᱱᱛᱮ ᱫᱚ ᱢᱮᱨᱚᱢ ᱵᱚᱫᱟ ᱟᱨ ᱵᱟᱝᱠᱷᱟᱱ ᱰᱟᱝᱨᱤ ᱞᱮ ᱵᱚᱸᱜᱟ ᱟᱯᱮᱭᱟ᱾ ᱱᱚᱣᱟ ᱠᱟᱛᱷᱟ ᱠᱩᱰᱟᱹᱢ ᱱᱟᱭᱠᱮ ᱫᱚ ᱢᱚᱱᱮ ᱢᱚᱱᱮᱛᱮ ᱵᱚᱸᱜᱟ ᱵᱩᱨᱩ ᱴᱷᱮᱱᱮ ᱦᱚᱢᱚᱨ ᱦᱟᱞᱟᱝ ᱠᱮᱫᱟ᱾ ᱫᱤᱥᱚᱢ ᱨᱮᱭᱟᱜ ᱦᱚᱭ ᱦᱤᱸᱥᱤᱫ ᱥᱮ ᱢᱟᱞᱚᱴ ᱟᱹᱛᱩ ᱚᱲᱟᱜ ᱛᱮ ᱵᱚᱞᱚᱭᱮᱱ ᱨᱮᱦᱚᱸ ᱢᱟᱹᱱᱢᱤ ᱫᱚ ᱵᱟᱠᱚ ᱫᱟᱜ ᱫᱩᱨᱩᱡ ᱞᱮᱱᱟ᱾ ᱫᱤᱥᱚᱢ ᱠᱷᱚᱱ ᱥᱮ ᱟᱹᱛᱩ ᱚᱲᱟᱜ ᱠᱷᱚᱱ ᱦᱚᱭ ᱦᱤᱸᱥᱤᱫ ᱥᱟᱦᱟ ᱛᱮᱜᱮ ᱵᱟᱦᱟ ᱪᱟᱸᱫᱚ ᱫᱚ ᱪᱟᱵᱟᱭᱮᱱᱟ᱾ ᱟᱨ ᱚᱱᱟ ᱥᱮᱨᱢᱟ ᱫᱚ ᱢᱩᱦᱤᱢ ᱚᱠᱛᱚ ᱨᱮ ᱵᱟᱠᱚ ᱵᱟᱦᱟ ᱫᱟᱲᱮᱭᱟᱫᱟ᱾ ᱧᱮᱞ ᱧᱮᱞ ᱛᱮ ᱯᱷᱟᱹᱜᱩᱱ ᱪᱟᱹᱛ ᱯᱟᱨᱚᱢᱮᱱᱟ᱾ ᱚᱱᱟᱛᱮ ᱵᱟᱹᱭᱥᱟᱹᱠᱷ ᱵᱚᱞᱚ ᱵᱚᱞᱚ ᱥᱟᱶᱛᱮ ᱟᱹᱛᱩ ᱢᱚᱬᱮ ᱦᱚᱲ ᱠᱚ ᱡᱟᱣᱨᱟ ᱠᱟᱛᱮ ᱱᱮᱰᱟ ᱵᱩᱴᱟᱹ ᱠᱮᱫᱟ ᱠᱚ, ᱦᱚᱭ ᱦᱤᱸᱥᱤᱫ ᱠᱷᱚᱱ ᱢᱟᱞᱚᱴ ᱠᱷᱚᱱ ᱵᱟᱧᱪᱟᱜ ᱞᱟᱹᱜᱤᱫ ᱡᱟᱦᱟᱸ ᱵᱚᱱ ᱧᱩᱢ ᱟᱠᱟᱫᱟ, ᱚᱱᱟ ᱫᱚ ᱵᱚᱸᱜᱟ ᱵᱩᱨᱩ ᱵᱚᱱ ᱮᱢᱟ ᱠᱚᱣᱟ᱾ ᱫᱤᱱ ᱠᱚ ᱱᱮᱰᱟ ᱠᱟᱛᱮ ᱵᱟᱦᱟ ᱨᱮ ᱡᱮᱞᱮᱠᱟ ᱱᱤᱭᱚᱢ ᱫᱷᱚᱨᱚᱢ ᱠᱟᱛᱮ ᱠᱚ ᱵᱚᱸᱜᱟᱜᱼᱟ, ᱚᱱᱠᱟ ᱜᱮᱠᱚ ᱵᱚᱸᱜᱟ ᱠᱮᱫᱟ᱾ ᱟᱨ ᱧᱩᱢ ᱦᱟᱞᱟᱝ ᱵᱟᱠᱷᱨᱟ ᱛᱮ ᱢᱮᱨᱚᱢ ᱵᱚᱫᱟ ᱥᱮ ᱰᱟᱹᱝᱨᱤ ᱠᱚ ᱵᱚᱸᱜᱟ ᱠᱮᱫᱮᱭᱟ᱾ ᱢᱮᱱ ᱛᱚᱨᱟ ᱜᱟᱱᱚᱜᱼᱟ ᱡᱮ ᱵᱟᱦᱟ ᱵᱚᱸᱜᱟ ᱨᱮᱫᱚ ᱥᱟᱱᱟᱢᱟᱜ ᱱᱟᱣᱟᱣᱟ, ᱱᱟᱣᱟ ᱥᱟᱠᱟᱢ ᱥᱟᱜᱮᱱᱚᱜᱼᱟ᱾ ᱫᱮᱥ ᱫᱤᱥᱚᱢ ᱨᱮᱱ ᱢᱟᱹᱡᱷᱤ ᱯᱟᱨᱟᱱᱤᱠ, ᱡᱚᱜᱽ ᱢᱟᱹᱡᱷᱤ, ᱜᱚᱰᱮᱛ, ᱱᱟᱭᱠᱮ ᱠᱚ ᱢᱟᱜᱽ ᱵᱚᱸᱜᱟ ᱨᱮᱜᱮ ᱠᱚ ᱢᱟᱜᱽ ᱢᱟᱥᱟ᱾ ᱟᱨᱦᱚᱸ ᱱᱟᱣᱟ ᱜᱟᱨᱛᱮ ᱢᱟᱜᱽ ᱵᱚᱸᱜᱟ ᱨᱮᱜᱮ ᱠᱚ ᱵᱟᱪᱷᱟᱣ ᱨᱩᱣᱟᱹᱲ ᱠᱚᱣᱟ᱾ ᱱᱟᱣᱟ ᱥᱮᱨᱢᱟ ᱨᱮ ᱞᱟᱹᱜᱤᱫ ᱟᱹᱛᱩ ᱚᱲᱟᱜ ᱪᱟᱪᱟᱞᱟᱣ ᱞᱟᱹᱜᱤᱫ ᱱᱟᱣᱟ ᱟᱲᱟᱨ ᱠᱚᱠᱚ ᱜᱚᱜ ᱟᱠᱚᱣᱟ᱾ ᱵᱟᱦᱟ ᱵᱚᱸᱜᱟ ᱨᱮᱜᱮ ᱵᱚᱸᱜᱟ ᱵᱩᱨᱩ ᱴᱷᱮᱱ ᱠᱚ ᱟᱸᱜᱚᱪᱚᱜᱼᱟ᱾ ᱟᱹᱛᱩ ᱨᱮᱱ ᱱᱟᱹᱱᱤ ᱥᱟᱹᱱᱤ ᱴᱷᱮᱱ ᱠᱚ ᱟᱸᱜᱚᱪᱚᱜᱼᱟ, ᱱᱟᱭᱛᱮ ᱱᱟᱯᱟᱭ ᱛᱮ ᱟᱹᱛᱩ ᱚᱲᱟᱜ ᱠᱚ ᱪᱟᱞᱟᱣ ᱫᱟᱲᱮᱭᱟᱜ ᱢᱟ ᱵᱟᱲᱮ᱾ ᱵᱟᱦᱟ ᱨᱮᱜᱮ ᱢᱟᱜᱽ ᱵᱚᱸᱜᱟ ᱨᱮᱭᱟᱜ ᱠᱟᱹᱢᱤ ᱦᱚᱨᱟ ᱫᱚᱠᱚ ᱪᱩᱠᱟᱹᱣ ᱛᱟᱠᱚᱣᱟ᱾ ᱚᱱᱟᱛᱮ ᱚᱱᱟ ᱥᱮᱨᱢᱟ ᱫᱚ ᱦᱚᱭ ᱦᱤᱸᱥᱤᱫ ᱠᱷᱟᱹᱛᱤᱨ, ᱢᱟᱞᱚᱴ ᱠᱷᱟᱹᱛᱤᱨ ᱵᱟᱠᱚ ᱵᱟᱦᱟ ᱫᱟᱲᱮ ᱟᱠᱟᱫ ᱛᱮ ᱵᱟᱹᱭᱥᱟᱹᱠᱷ ᱵᱚᱸᱜᱟ ᱵᱚᱞᱚ ᱥᱟᱶᱛᱮ ᱢᱟᱜᱽ ᱵᱚᱸᱜᱟ ᱨᱮᱭᱟᱜ ᱠᱟᱹᱢᱤ ᱠᱚ, ᱡᱟᱦᱟᱸ ᱫᱚ ᱵᱟᱦᱟ ᱵᱚᱸᱜᱟ ᱨᱮᱠᱚ ᱥᱟᱹᱜᱩᱱ ᱥᱟᱹᱨᱤᱭᱮᱫ ᱛᱟᱦᱮᱱ, ᱚᱱᱟ ᱫᱚ ᱦᱚᱭ ᱦᱤᱸᱥᱤᱫ ᱥᱮ ᱢᱟᱞᱚᱴ ᱠᱷᱟᱹᱛᱤᱨ ᱵᱟᱠᱚ ᱥᱟᱹᱜᱩᱱ ᱥᱟᱹᱨᱤ ᱫᱟᱲᱮ ᱟᱠᱟᱫᱟ᱾ ᱢᱟᱜᱽ ᱵᱚᱸᱜᱟ ᱨᱮᱭᱟᱜ ᱠᱟᱹᱢᱤ ᱦᱚᱨᱟ ᱵᱟᱹᱭᱥᱟᱹᱠᱷ ᱵᱚᱸᱜᱟ ᱨᱮᱠᱚ ᱥᱟᱹᱜᱩᱱ ᱥᱟᱹᱨᱤᱭᱟ᱾ ᱟᱨ ᱚᱱᱟ ᱵᱟᱠᱷᱨᱟ ᱛᱮ ᱵᱟᱦᱟ ᱨᱮᱭᱟᱜ ᱵᱚᱸᱜᱟ ᱵᱩᱨᱩ ᱦᱚᱸ ᱟᱹᱛᱩ ᱢᱚᱬᱮ ᱦᱚᱲ ᱠᱚ ᱥᱟᱹᱜᱩᱱ ᱥᱟᱹᱨᱤᱭᱟ᱾ ᱱᱟᱣᱟ ᱥᱮᱨᱢᱟ ᱨᱮ ᱟᱹᱛᱩ ᱨᱮᱱ ᱢᱟᱹᱡᱷᱤ ᱢᱟᱯᱟᱡᱤ ᱟᱠᱚᱣᱟᱜ ᱛᱟᱲᱟᱢ ᱰᱟᱦᱟᱨ ᱞᱟᱹᱜᱤᱫ ᱦᱚᱨ ᱰᱟᱦᱟᱨ ᱠᱚ ᱢᱟᱜᱟ, ᱡᱮ ᱱᱟᱭᱛᱮ ᱱᱟᱯᱟᱭ ᱛᱮ ᱟᱹᱛᱩ ᱚᱲᱟᱜ ᱠᱚ ᱪᱟᱞᱟᱣ ᱫᱟᱲᱮᱭᱟᱜ ᱢᱟ ᱵᱟᱲᱮ᱾ ᱚᱱᱟ ᱛᱮᱜᱮ ᱡᱟᱹᱱᱤᱡ ᱚᱱᱟ ᱵᱚᱸᱜᱟ ᱵᱩᱨᱩ ᱫᱚ ᱢᱟᱜ ᱢᱚᱬᱮ ᱵᱚᱸᱜᱟ ᱠᱚ ᱧᱩᱢ ᱟᱠᱟᱫᱟ᱾ ᱧᱮᱞᱟᱵᱚᱱ ᱚᱱᱟᱛᱮ ᱢᱟᱜ ᱢᱚᱬᱮ ᱵᱚᱸᱜᱟ ᱨᱮᱫᱚ ᱵᱟᱦᱟ ᱵᱚᱸᱜᱟ ᱞᱮᱠᱟᱜᱮ ᱱᱮᱭᱟᱢ ᱱᱮᱢᱟᱪᱟᱨ ᱧᱮᱞ ᱧᱟᱢᱚᱜᱼᱟ᱾ ᱥᱟᱶᱛᱮ ᱢᱟᱜ ᱢᱚᱬᱮ ᱨᱮᱫᱚ ᱵᱟᱦᱟ ᱜᱮᱠᱚ ᱥᱮᱨᱮᱧᱟ, ᱵᱟᱦᱟ ᱜᱮᱠᱚ ᱮᱱᱮᱡᱟ᱾ ᱚᱱᱟ ᱦᱚᱸ ᱢᱟᱜ ᱢᱚᱬᱮ ᱵᱚᱸᱜᱟ ᱨᱮ ᱟᱸᱡᱚᱢ ᱧᱟᱢᱚᱜᱼᱟ ᱥᱮ ᱧᱮᱞ ᱧᱟᱢᱚᱜᱼᱟ᱾ ᱞᱟᱹᱭ ᱛᱚᱨᱟ ᱜᱟᱱᱚᱜᱼᱟ, ᱢᱟᱜ ᱢᱚᱬᱮ ᱵᱚᱸᱜᱟ ᱫᱚ ᱵᱚᱪᱷᱚᱨ ᱫᱚ ᱵᱟᱠᱚ ᱵᱚᱸᱜᱟᱜᱼᱟ᱾ ᱧᱮᱞᱟᱵᱚᱱ 5 ᱥᱮᱨᱢᱟ ᱵᱟᱠᱷᱟᱱ 10 ᱥᱮᱨᱢᱟ ᱯᱚᱨᱮ ᱠᱚ ᱵᱚᱸᱜᱟᱜᱼᱟ᱾ ᱪᱮᱫᱟᱜ ᱥᱮ ᱫᱤᱥᱚᱢ ᱨᱮ ᱦᱚᱭ ᱦᱤᱸᱥᱤᱫ ᱥᱮ ᱢᱟᱞᱚᱴ ᱵᱚᱪᱷᱚᱨ ᱜᱮ ᱵᱟᱝ ᱦᱤᱡᱩᱜᱼᱟ᱾ ᱚᱱᱟᱛᱮ ᱟᱹᱛᱩ ᱫᱤᱥᱚᱢ ᱦᱚᱲ ᱠᱚ ᱦᱚᱭ ᱦᱤᱸᱥᱤᱫ ᱠᱷᱚᱱ, ᱢᱟᱞᱚᱴ ᱠᱷᱚᱱ ᱫᱩᱠ ᱫᱟᱨᱚᱢᱚᱜ ᱞᱟᱹᱜᱤᱫ ᱧᱩᱢ ᱫᱚᱦᱚᱭᱟᱠᱚ᱾ ᱟᱨ ᱚᱱᱟ ᱵᱟᱦᱟ ᱵᱚᱸᱜᱟ ᱯᱚᱨᱮ ᱵᱟᱹᱭᱥᱟᱹᱠᱷ ᱵᱚᱸᱜᱟ ᱠᱷᱚᱱ ᱟᱥᱟᱲ ᱵᱚᱸᱜᱟ ᱟᱢᱵᱟᱵᱚᱛᱤ ᱦᱟᱹᱵᱤᱡ ᱢᱟᱜ ᱢᱚᱬᱮ ᱵᱚᱸᱜᱟᱜ ᱟᱠᱚ᱾ ᱱᱮᱛᱟᱨ ᱫᱚ ᱧᱮᱞᱚᱜ ᱠᱟᱱᱟ, ᱡᱟᱦᱟᱸ ᱡᱟᱦᱟᱸ ᱠᱚᱨᱮ ᱫᱚ ᱵᱚᱪᱷᱚᱨ ᱜᱮᱠᱚ ᱢᱟᱜ ᱢᱚᱬᱮᱜ ᱠᱟᱱᱟ᱾ ᱢᱟᱜ ᱢᱚᱬᱮ ᱫᱚ ᱯᱟᱛᱟ ᱨᱮᱭᱟᱜ ᱨᱩᱯ ᱠᱚ ᱮᱢᱟ ᱠᱟᱣᱫᱮᱭᱟ᱾ ᱢᱟᱜ ᱢᱚᱬᱮ ᱠᱚᱨᱮ ᱵᱟᱦᱟ ᱮᱱᱮᱡ ᱥᱮᱨᱮᱧ ᱠᱚ ᱵᱚᱫᱚᱞ ᱛᱮ ᱪᱷᱟᱯᱚᱞ ᱮᱱᱮᱡ, ᱚᱨᱠᱮᱥᱴᱟᱨ ᱦᱚᱸᱠᱚ ᱥᱟᱹᱛ ᱥᱟᱯᱲᱟᱣ ᱮᱫᱟ᱾ ᱢᱮᱱᱠᱷᱟᱱ ᱢᱟᱜ ᱢᱚᱬᱮ ᱨᱮᱭᱟᱜ ᱫᱚ ᱵᱟᱦᱟ ᱞᱮᱠᱟᱜᱮ ᱱᱮᱭᱟᱢ ᱱᱮᱢᱟᱪᱟᱨ ᱢᱮᱱᱟᱜᱼᱟ᱾ ᱚᱱᱟᱛᱮ ᱢᱮᱱ ᱜᱟᱱᱚᱜᱼᱟ, ᱢᱟᱜ ᱢᱚᱬᱮ ᱵᱚᱸᱜᱟ ᱨᱮᱫᱚ ᱚᱱᱠᱟ ᱦᱟᱱᱟ ᱱᱟᱣᱟ ᱮᱱᱮᱡ ᱥᱮᱨᱮᱧ ᱨᱮᱭᱟᱜ ᱪᱚᱞ ᱟᱹᱜᱩ ᱠᱟᱛᱮ ᱡᱟᱹᱱᱤᱡ ᱠᱷᱟᱱ ᱥᱟᱶᱛᱟ ᱨᱮᱭᱟᱜ ᱥᱮᱨᱣᱟ ᱥᱮ ᱵᱚᱸᱜᱟ ᱵᱩᱨᱩ ᱨᱮᱭᱟᱜ ᱱᱮᱭᱟᱢ ᱱᱮᱢᱟᱪᱟᱨ ᱵᱚᱱ ᱥᱚᱞᱚᱢ ᱞᱚᱴᱚᱢ ᱮᱫᱟ ᱢᱮᱱᱛᱮ ᱢᱚᱱᱮ ᱦᱩᱭᱩᱜ ᱠᱟᱱᱟ᱾ ᱢᱩᱪᱟᱹᱫ ᱨᱮ ᱱᱚᱣᱟ ᱜᱮ ᱢᱚᱱᱮ ᱜᱟᱱᱚᱜᱼᱟ ᱡᱮ ᱱᱮᱛᱟᱨ ᱦᱚᱸ ᱟᱛᱳ ᱚᱲᱟᱜ ᱨᱮ ᱦᱚᱭ ᱦᱤᱸᱥᱤᱫ ᱢᱟᱞᱚᱴ ᱨᱮᱭᱟᱜ ᱮᱞᱟᱝ ᱵᱩᱡᱷᱟᱹᱣ ᱧᱟᱢ ᱞᱮᱠᱷᱟᱱ ᱚᱱᱠᱟᱜᱮ ᱟᱛᱳ ᱢᱚᱬᱮ ᱦᱚᱲ ᱠᱚ ᱵᱚᱸᱜᱟ ᱵᱩᱨᱩ ᱠᱚ ᱧᱩᱢ ᱦᱟᱞᱟᱝ ᱟᱠᱚᱣᱟ, ᱨᱟᱜ ᱨᱚᱫᱚᱱ ᱟᱠᱚᱣᱟ ᱡᱮ ᱦᱚᱭ ᱦᱤᱸᱥᱤᱫ ᱫᱚ ᱜᱚᱸᱥᱟᱭ ᱟᱞᱚ ᱧᱟᱢ ᱞᱮᱢᱟ ᱥᱮ ᱟᱞᱮ ᱟᱛᱳ ᱫᱚ ᱟᱞᱚ ᱵᱚᱞᱚᱱ ᱢᱟ᱾ ᱦᱮᱡ ᱟᱠᱟᱱ ᱢᱟᱞᱚᱴ ᱥᱮ ᱦᱚᱭ ᱦᱤᱸᱥᱤᱫ ᱛᱮ ᱟᱞᱮ ᱞᱮ ᱫᱟᱜ ᱫᱩᱲᱩ ᱡᱚᱢ ᱢᱟ ᱵᱟᱲᱮ, ᱥᱟᱱᱟᱢ ᱠᱚ ᱱᱟᱯᱟᱭ ᱛᱮᱜᱮ ᱞᱮ ᱛᱟᱦᱮᱱ ᱢᱟ ᱵᱟᱲᱮ᱾ ᱵᱚᱸᱜᱟ ᱵᱩᱨᱩ ᱠᱚ ᱱᱚᱝᱠᱟ ᱜᱮ ᱨᱟᱜ ᱨᱚᱫᱚᱱ ᱟᱠᱚᱣᱟ ᱥᱮ ᱠᱚ ᱢᱟᱱᱥᱤᱠᱼᱟ᱾ ᱦᱚᱭ ᱦᱤᱸᱥᱤᱫ ᱠᱷᱚᱱ ᱥᱮ ᱢᱟᱞᱚᱴ ᱠᱷᱚᱱ ᱵᱟᱧᱪᱟᱜ ᱟᱵᱚᱱ ᱯᱟᱹᱛᱭᱟᱹᱣ ᱠᱟᱛᱮ ᱜᱮ ᱵᱚᱸᱜᱟ ᱵᱩᱨᱩ ᱴᱷᱮᱱ ᱱᱮᱛᱟᱨ ᱦᱚᱸ ᱚᱱᱠᱟ ᱜᱮ ᱧᱩᱢ ᱦᱟᱞᱟᱝ ᱠᱟᱛᱮ ᱫᱮᱥ ᱫᱤᱥᱚᱢ ᱨᱮ ᱵᱟᱹᱭᱥᱟᱹᱠᱷ ᱵᱚᱞᱚ ᱥᱟᱶ ᱥᱟᱶᱛᱮ ᱟᱥᱟᱲ ᱵᱚᱸᱜᱟ ᱨᱮᱭᱟᱜ ᱚᱢᱵᱟᱵᱚᱛᱤ ᱫᱷᱟᱹᱵᱤᱡ ᱫᱮᱥ ᱫᱤᱥᱚᱢ ᱨᱮ ᱢᱟᱜ ᱢᱚᱬᱮ ᱵᱚᱸᱜᱟ ᱵᱩᱨᱩ ᱧᱮᱞ ᱧᱟᱢᱚᱜᱼᱟ ᱥᱮ ᱦᱩᱭᱩᱜ ᱠᱟᱱᱟ᱾ ᱡᱟᱦᱟᱸ ᱛᱤᱱᱟᱹᱜ ᱫᱤᱱ ᱟᱵᱚ ᱱᱚᱣᱟ ᱫᱷᱩᱲᱤ ᱫᱷᱟᱹᱨᱛᱤ ᱨᱮᱵᱚᱱ ᱛᱟᱦᱮᱱᱟ, ᱮᱴᱟᱜ ᱮᱴᱟᱜ ᱵᱚᱸᱜᱟ ᱵᱩᱨᱩ ᱞᱮᱠᱟᱜᱮ, ᱡᱮᱞᱮᱠᱟ ᱢᱟᱜᱽ ᱥᱤᱢ, ᱵᱟᱦᱟ, ᱥᱚᱦᱨᱟᱭ ᱮᱢᱟᱱ ᱠᱚ ᱞᱮᱠᱟᱜᱮ ᱢᱟᱜ ᱢᱚᱬᱮ ᱵᱚᱸᱜᱟ ᱵᱩᱨᱩ ᱦᱚᱸ ᱟᱵᱚᱣᱟᱜ ᱥᱟᱶᱛᱟ ᱨᱮ ᱡᱩᱜᱽ ᱡᱩᱜᱽ ᱡᱤᱭᱟᱹᱣ ᱛᱟᱦᱮᱱᱟ᱾ ᱫᱮᱥ ᱫᱤᱥᱚᱢ ᱨᱮᱱ ᱦᱚᱲ ᱦᱚᱯᱚᱱ ᱠᱚᱴᱷᱮᱱ ᱱᱮᱦᱚᱨ ᱛᱟᱦᱮᱱ ᱠᱟᱱᱟ ᱡᱮ ᱢᱟᱜ ᱢᱚᱬᱮ ᱵᱚᱸᱜᱟ ᱵᱩᱨᱩ ᱠᱚᱨᱮ ᱥᱮᱨᱣᱟ ᱨᱮᱭᱟᱜ ᱮᱱᱮᱡ ᱥᱮᱨᱮᱧ ᱵᱮᱜᱚᱨ ᱮᱴᱟᱜ ᱟᱫᱚ ᱟᱞᱚᱵᱚᱱ ᱪᱚᱞᱚᱢ ᱢᱟ ᱵᱟᱲᱮ, ᱥᱟᱶᱛᱟ ᱥᱮᱨᱣᱟ ᱟᱞᱚᱵᱚᱱ ᱥᱚᱞᱚᱢ ᱞᱚᱴᱚᱢᱚᱜ ᱢᱟ ᱵᱟᱲᱮ᱾